ᱟᱥᱟᱢ ᱨᱮ ᱡᱟᱦᱟᱸ ᱛᱤᱱᱟᱹᱜ ᱥᱟᱱᱛᱟᱲ ᱥᱮ ᱟᱹᱫᱤᱵᱟᱹᱥᱤ ᱠᱚ ᱢᱮᱱᱟᱜ ᱠᱚᱣᱟ, ᱩᱱᱠᱩ ᱟᱹᱫᱤᱵᱟᱹᱥᱤ ᱠᱚᱠᱚ ᱢᱮᱱ ᱮᱫᱟ ᱠᱤ ᱡᱮ ᱢᱤᱫᱴᱮᱱ ᱟᱹᱫᱤᱵᱟᱹᱥᱤ ᱨᱟᱥᱴᱨᱚᱯᱚᱛᱤ ᱠᱟᱱᱟ, ᱡᱮ ᱟᱹᱫᱤᱵᱟᱹᱥᱤ ᱨᱟᱥᱴᱨᱚᱯᱚᱛᱤ ᱦᱩᱭ ᱠᱟᱛᱮ ᱨᱮᱦᱚᱸ ᱱᱤᱛ ᱦᱚᱸ ᱟᱥᱟᱢ ᱨᱮᱱ ᱟᱹᱫᱤᱵᱟᱹᱥᱤ ᱥᱮ ᱥᱟᱱᱛᱟᱲ ᱠᱚᱫᱚ ᱱᱤᱛ ᱦᱚᱸ ST ᱥᱩᱪᱤ ᱨᱮ ᱪᱮᱫᱟᱜ ᱵᱟᱠᱚ ᱰᱟᱞᱟᱣ ᱠᱟᱜ ᱠᱚᱣᱟ? ᱡᱮᱦᱮᱛᱩ ᱩᱱᱤ ᱴᱷᱮᱱ ᱯᱩᱨᱟᱹ ᱯᱷᱩᱞ ᱯᱟᱣᱟᱨ ᱢᱮᱱᱟᱜᱼᱟ, ᱡᱮ ᱡᱟᱦᱟᱸᱭ ᱠᱚᱢᱤᱭᱩᱱᱤᱴᱤ ᱜᱮ, ᱡᱟᱦᱟᱸᱭ ᱡᱟᱹᱛᱤ ᱜᱮ, ᱡᱮ ᱩᱱᱤ ST ᱥᱩᱪᱤ ᱨᱮ ᱡᱩᱫᱤ ᱢᱮᱱ ᱠᱷᱟᱡ, ᱩᱱᱤ ᱡᱟᱦᱟᱸᱭ ᱠᱚᱢᱤᱭᱩᱱᱤᱴᱤ ᱡᱩᱫᱤ ᱵᱟᱠᱚ ᱨᱤᱯᱨᱮᱡᱮᱱᱴ ᱫᱟᱲᱮᱭᱟᱜ ᱠᱟᱱᱟ, ᱟᱠᱚᱣᱟᱜ ᱡᱟᱹᱛᱤ, ᱟᱠᱚᱣᱟᱜ ᱫᱷᱚᱨᱚᱢ, ᱟᱠᱚᱣᱟᱜ ᱞᱟᱭᱼᱞᱟᱠᱪᱟᱨ ᱵᱟᱠᱚ ᱨᱤᱯᱨᱮᱡᱮᱱᱴ ᱫᱟᱲᱮᱭᱟᱜ ᱠᱟᱱᱟ, ᱩᱱᱠᱩ ᱨᱤᱯᱨᱮᱡᱮᱱᱴ ᱞᱟᱹᱜᱤᱫ ST ᱨᱮᱭᱟᱜ ᱢᱚᱨᱡᱟᱫᱟ ᱮᱢ ᱫᱟᱲᱮᱭᱟᱠᱚᱣᱟ᱾ ᱟᱨ ᱡᱟᱦᱟᱸᱭ ᱠᱚᱢᱤᱭᱩᱱᱤᱴᱤ ᱡᱩᱫᱤ ᱯᱩᱨᱟᱹ ᱠᱚ ᱯᱷᱩᱞ ᱠᱚ ᱰᱮᱵᱷᱞᱚᱯᱢᱮᱱᱴ ᱮᱱᱟ, ᱩᱱᱠᱩ ᱠᱚᱢᱤᱭᱩᱱᱤᱴᱤ ᱦᱚᱸ ST ᱥᱩᱪᱤ ᱠᱷᱚᱱ ᱵᱟᱦᱨᱮ ᱫᱟᱲᱮᱭᱟᱠᱚᱣᱟ᱾ ᱥᱟᱱᱟᱢᱟᱜ ᱯᱟᱣᱟᱨ ᱩᱱᱤ ᱨᱟᱥᱴᱨᱚᱯᱚᱛᱤ ᱴᱷᱮᱱ ᱢᱮᱱᱟᱜᱼᱟ᱾ ᱢᱮᱱᱠᱷᱟᱱ ᱱᱤᱛ ᱦᱟᱹᱵᱤᱡ ᱦᱚᱸ ᱟᱵᱚᱨᱮᱱ ᱨᱟᱥᱴᱨᱚᱯᱚᱛᱤ ᱦᱮᱡ ᱠᱟᱛᱮ ᱟᱵᱚ ᱪᱮᱫᱟᱜ ᱚᱫᱷᱤᱠᱟᱨ ᱵᱟᱭ ᱮᱢᱟ ᱵᱚᱱ ᱠᱟᱱᱟ? ᱛᱚᱵᱮ ᱜᱚᱢᱠᱮ, ᱟᱸᱡᱚᱢ ᱛᱟᱵᱚᱱ ᱯᱮ ᱡᱮ ᱩᱱᱤ ᱪᱮᱫᱟᱜ ᱢᱤᱫᱴᱮᱱ ᱯᱷᱩᱞ ᱯᱟᱣᱟᱨ ᱛᱟᱦᱮᱱ ᱠᱟᱛᱮ ᱨᱮᱦᱚᱸ ᱪᱮᱫᱟᱜ ᱟᱵᱚ ST ᱵᱟᱭ ᱮᱢ ᱫᱟᱲᱮᱭᱟᱵᱚᱱ ᱠᱟᱱᱟ᱾ ᱪᱮᱫᱟᱜ ᱥᱮ ᱩᱱᱤ ᱫᱚ ᱟᱵᱚᱨᱮᱱ ᱪᱩᱱᱟᱹᱣᱤᱡ ᱱᱮᱛᱟ ᱫᱚ ᱵᱟᱝ ᱠᱟᱱᱟ, ᱩᱱᱤ ᱫᱚ BJP ᱨᱮᱱ ᱪᱩᱱᱟᱹᱣᱤᱡ ᱱᱮᱛᱟ ᱠᱟᱱᱟ᱾ ᱩᱱᱤ BJP ᱨᱮᱱ ᱫᱚ ᱢᱤᱫᱴᱮᱱ ᱡᱟᱥᱴ ᱩᱱᱤ ᱢᱩᱠᱷᱲᱟ ᱞᱮᱠᱟ ᱠᱚ ᱫᱚᱦᱚ ᱠᱟᱫᱮᱭᱟ, ᱩᱱᱤ ᱢᱤᱫᱴᱮᱱ ᱯᱩᱛᱞᱟ ᱞᱮᱠᱟ ᱠᱚ ᱫᱚᱦᱚ ᱠᱟᱫᱮᱭᱟ᱾ ᱩᱱᱤ ᱫᱚᱦᱚ ᱠᱟᱛᱮ ᱟᱵᱚᱣᱟᱜ ᱵᱷᱳᱴ ᱵᱮᱝᱠ ᱤᱫᱤ ᱠᱟᱛᱮ ᱯᱩᱨᱟᱹ ᱟᱵᱚ ᱠᱚ ᱵᱮᱵᱚᱦᱟᱨ ᱠᱚ ᱪᱮᱥᱴᱟᱭᱮᱫ ᱵᱚᱱᱟ ᱥᱮ ᱵᱮᱵᱚᱦᱟᱨᱮᱫ ᱵᱚᱱᱟ ᱠᱚ᱾ ᱩᱱᱤ ᱫᱚ ᱡᱟᱥᱴ ᱢᱤᱫᱴᱮᱱ ᱵᱷᱳᱴ ᱵᱮᱝᱠ ᱞᱮᱠᱟ ᱠᱚ ᱛᱤᱸᱜᱩ ᱟᱠᱟᱫᱮᱭᱟ ᱡᱮ ᱟᱹᱫᱤᱵᱟᱹᱥᱤ ᱠᱚ ᱧᱮᱞ ᱯᱮ, ᱥᱟᱱᱟᱢ ᱞᱮᱠᱟᱱ ᱦᱚᱠ ᱚᱫᱷᱤᱠᱟᱨ ᱞᱮ ᱮᱢᱟ ᱯᱮ ᱠᱟᱱᱟ, ᱵᱷᱟᱨᱚᱛ ᱨᱮᱱ ᱯᱟᱹᱦᱤᱞ ᱢᱟᱹᱱᱢᱤ ᱦᱚᱸ ᱟᱯᱮ ᱨᱮᱱ ᱜᱮᱞᱮ ᱵᱮᱱᱟᱣ ᱟᱠᱟᱫᱮᱭᱟ, ᱟᱨ ᱟᱞᱮ ᱵᱟ ᱵᱷᱳᱴ ᱵᱟᱯᱮ ᱮᱢᱟ ᱯᱮ ᱠᱷᱟᱱ ᱫᱚ ᱚᱠᱚᱭ ᱯᱮ ᱮᱢᱟ ᱞᱮᱭᱟ? ᱡᱟᱦᱟᱸ ᱨᱟᱥᱴᱨᱚᱯᱚᱛᱤ ᱢᱮᱱᱟᱭᱟ ᱩᱱᱤ ᱟᱵᱚᱨᱮᱱᱮ ᱦᱩᱭ ᱫᱟᱲᱮᱭᱟᱜᱼᱟ, ᱢᱮᱱᱠᱷᱟᱱ ᱩᱱᱤ ᱫᱚ ᱨᱟᱥᱴᱨᱚᱯᱚᱛᱤ ᱫᱚ ᱟᱵᱚᱣᱟᱜ ᱢᱮᱱ ᱞᱮᱠᱟ ᱥᱮ ᱟᱵᱚᱣᱟᱜ ᱠᱟᱛᱷᱟ ᱞᱮᱠᱟ ᱛᱮᱫᱚ ᱵᱟᱭ ᱪᱟᱞᱟᱜᱼᱟ᱾ ᱩᱱᱤ ᱫᱚ BJP ᱨᱮᱱ ᱡᱟᱦᱟᱸ ᱛᱤᱱᱟᱹᱜ ᱜᱮ ᱞᱤᱰᱟᱨ ᱢᱮᱱᱟᱜ ᱠᱚᱣᱟ ᱩᱱᱠᱩᱣᱟᱜ ᱠᱟᱛᱷᱟ ᱞᱮᱠᱟ ᱛᱮᱜᱮ ᱪᱟᱞᱟᱜᱼᱟ ᱟᱨ ᱩᱱᱠᱩᱣᱟᱜ ᱤᱥᱟᱨᱟ ᱞᱮᱠᱟ ᱛᱮᱜᱮ ᱛᱟᱲᱟᱢᱟ᱾ ᱩᱱᱠᱩ ᱡᱟ ᱠᱚ ᱢᱮᱱᱟ ᱚᱱᱟᱜᱮ ᱪᱮᱠᱟ ᱡᱟᱹᱨᱩᱲ ᱛᱟᱭᱟ᱾ ᱩᱱᱤ ᱫᱚ ᱡᱟᱥᱴ ᱢᱤᱫᱴᱮᱡ ᱯᱩᱛᱩᱞ ᱞᱮᱠᱟ ᱠᱚ ᱫᱚᱦᱚ ᱠᱟᱫᱮᱭᱟ, ᱯᱩᱛᱞᱟ ᱞᱮᱠᱟ ᱠᱚ ᱫᱚᱦᱚ ᱠᱟᱫᱮᱭᱟ᱾